ᱦᱚᱲ ᱦᱚᱯᱚᱱ ᱫᱚ ᱢᱮᱱᱟᱜ ᱵᱚᱱᱟ ᱠᱟᱰᱟ ᱨᱚᱯᱚᱜ ᱧᱮᱞ ᱨᱮ, ᱢᱮᱱᱟᱜ ᱵᱚᱱᱟ ᱵᱚᱞ ᱜᱟᱛᱮ ᱧᱮᱞ ᱨᱮ, ᱢᱮᱱᱟᱜ ᱵᱚᱱᱟ ᱧᱤᱫᱟᱹ ᱢᱮᱞᱟ ᱧᱮᱞ ᱨᱮ᱾ ᱥᱚᱢᱟᱡᱽ ᱞᱟᱹᱜᱤᱫ ᱫᱚ ᱚᱠᱚᱭᱴᱟᱜ ᱵᱟᱠᱚ ᱦᱩᱫᱤᱥ ᱮᱫᱟ᱾ ᱠᱚᱲᱟ ᱠᱚᱫᱚᱢ ᱧᱮᱞᱮᱭᱟ ᱠᱩᱲᱤ ᱛᱟᱭᱱᱚᱢ ᱨᱮ, ᱠᱩᱲᱤ ᱠᱚᱫᱚᱢ ᱧᱮᱞᱮᱭᱟ ᱠᱚᱲᱟ ᱛᱟᱭᱱᱚᱢ ᱨᱮ, ᱦᱟᱲᱟᱢ ᱠᱚᱫᱚᱢ ᱧᱮᱞᱮᱭᱟ ᱦᱟᱺᱰᱤ ᱛᱟᱭᱱᱚᱢ ᱨᱮ, ᱟᱨ ᱵᱩᱲᱦᱤ ᱠᱚᱫᱚᱢ ᱧᱮᱞᱮᱭᱟ ᱩᱱᱤ ᱚᱲᱟᱜ ᱨᱮ ᱠᱟᱹᱢᱤ ᱞᱟᱸᱜᱟᱣ ᱠᱟᱱᱟ᱾ ᱠᱚᱲᱟ ᱠᱚᱫᱚ ᱟᱫᱚᱢ ᱠᱚᱫᱚ ᱵᱚᱞ ᱜᱟᱛᱮᱜ ᱴᱟᱺᱰᱤ ᱨᱮ ᱜᱟᱛᱮᱜ ᱨᱮᱜᱮ ᱢᱮᱱᱟᱭᱟ, ᱯᱟᱲᱦᱟᱣ ᱣᱟᱞᱟ ᱯᱟᱲᱦᱟᱣ ᱨᱮᱜᱮ ᱢᱮᱱᱟᱭᱟ᱾ ᱚᱠᱟᱛᱮᱢ ᱪᱟᱞᱟᱜᱼᱟ ᱦᱳ? ᱚᱠᱟᱛᱮᱢ ᱪᱟᱞᱟᱜᱼᱟ? ᱡᱚᱛᱚᱣᱟᱜ ᱪᱤᱠᱟᱹᱭ ᱢᱮ, ᱞᱮᱠᱤᱱ ᱟᱢᱟᱜ ᱥᱚᱢᱟᱡᱽ ᱛᱟᱦᱮᱱᱟ᱾ ᱢᱤᱫ ᱵᱟᱨ ᱦᱚᱲ ᱠᱚ ᱨᱟᱡᱽᱱᱤᱛᱤ ᱫᱟ, ᱚᱱᱠᱟ ᱠᱚ ᱨᱟᱡᱽᱱᱤᱛᱤ ᱫᱟ, ᱤᱱᱟᱹᱜ ᱵᱟᱹᱲᱤᱡ ᱠᱚ ᱨᱟᱡᱽᱱᱤᱛᱤ ᱫᱟ, ᱟᱠᱚ ᱟᱹᱛᱩ ᱠᱚ ᱟᱹᱠᱷᱨᱤᱧ ᱫᱟ, ᱟᱠᱚ ᱟᱹᱛᱩ ᱨᱮᱱᱟᱜ ᱤᱡᱽᱡᱚᱛ ᱠᱚ ᱟᱹᱠᱷᱨᱤᱧ ᱫᱟ, ᱟᱠᱚ ᱟᱹᱛᱩ ᱨᱮᱱᱟᱜ ᱡᱟᱦᱮᱨ ᱛᱷᱟᱱ ᱠᱚ ᱟᱹᱠᱷᱨᱤᱧ ᱫᱟ, ᱟᱠᱚ ᱟᱹᱛᱩ ᱨᱮᱱᱟᱜ ᱢᱟᱹᱡᱷᱤ ᱛᱷᱟᱱ ᱠᱚ ᱟᱹᱠᱷᱨᱤᱧ ᱫᱟ᱾ ᱡᱟᱦᱟᱱᱟᱜ ᱜᱮ ᱨᱟᱡᱽᱱᱤᱛᱤᱠ ᱢᱮ, ᱡᱟᱦᱟᱱᱟᱜ ᱫᱚᱞ ᱨᱮᱜᱮ ᱛᱟᱦᱮᱱ ᱢᱮ, ᱞᱮᱠᱤᱱ ᱟᱢᱟᱜ ᱥᱚᱢᱟᱡᱽ ᱵᱟᱝ ᱛᱟᱦᱮᱱᱟ ᱛᱚ ᱟᱢ ᱫᱚ ᱵᱟᱢ ᱛᱟᱦᱮᱱᱟ᱾ ᱡᱟᱦᱟᱸ ᱛᱤᱱᱟᱹᱜ ᱨᱟᱡᱟᱜ ᱠᱟᱱᱟ, ᱵᱤᱨ ᱵᱩᱨᱩ ᱵᱟᱝ ᱛᱟᱦᱮᱱᱟ ᱛᱚ ᱟᱢ ᱨᱟᱡᱟ ᱵᱟᱢ ᱛᱟᱦᱮᱱᱟ᱾ ᱛᱮᱦᱮᱧ ᱟᱵᱚᱨᱮᱱ ᱵᱤᱫᱷᱟᱭᱚᱠ ᱥᱟᱝᱥᱚᱫ ᱱᱚᱣᱟ ᱟᱵᱚᱣᱟᱜ ᱥᱤᱰᱤᱭᱩᱞ ᱮᱨᱤᱭᱟ ᱠᱷᱚᱡ ᱥᱮ ᱟᱵᱚᱣᱟᱜ ᱱᱚᱣᱟ ᱟᱨᱟᱠᱥᱚᱱ ᱥᱤᱴ ᱠᱷᱚᱡ ᱡᱤᱛᱟᱹᱣ ᱠᱟᱛᱮ ᱠᱚ ᱪᱟᱞᱟᱜ ᱠᱟᱱᱟ, ᱟᱨ ᱦᱚᱲ ᱦᱚᱯᱚᱱᱟᱜ ᱨᱮᱸᱜᱮᱡ ᱵᱟᱠᱚ ᱨᱚᱲ ᱮᱫᱟ᱾ ᱚᱠᱚᱭ ᱨᱚᱲᱟ? ᱵᱤᱫᱮᱥ ᱠᱷᱚᱡ ᱦᱮᱡ ᱠᱟᱛᱮ ᱱᱚᱰᱮ ᱠᱚ ᱨᱚᱲᱟ? ᱵᱤᱫᱮᱥ ᱠᱷᱚᱡ ᱦᱚᱲ ᱠᱚ ᱦᱤᱡᱩᱜᱼᱟ ᱟᱨ ᱵᱚᱞᱮ ᱟᱵᱚ ᱟᱹᱫᱤᱵᱟᱹᱥᱤᱭᱟᱜ ᱨᱮᱸᱜᱮᱡ ᱠᱚ ᱨᱚᱲᱟ? ᱟᱵᱚ ᱛᱮ ᱞᱟᱹᱲᱦᱟᱹᱭ ᱦᱩᱭᱩᱜ ᱛᱟᱵᱚᱱᱟ᱾ ᱱᱚᱰᱮ ᱟᱸᱡᱚᱢ ᱫᱟ ᱵᱚᱞᱮ ᱦᱮᱡ ᱥᱟᱶᱛᱮ ᱱᱚᱰᱮ ᱫᱚ 144 ᱫᱷᱟᱨᱟ ᱞᱟᱹᱜᱩ ᱠᱟᱱᱟ᱾ 144 ᱫᱷᱟᱨᱟ ᱢᱚᱛᱞᱚᱵ ᱱᱚᱰᱮ ᱯᱮ ᱯᱩᱱ ᱦᱚᱲ ᱠᱷᱚᱡ ᱰᱷᱮᱨ ᱫᱚ ᱵᱟᱢ ᱡᱟᱨᱣᱟ ᱫᱟᱲᱮᱭᱟᱜᱼᱟ᱾ ᱛᱚ ᱱᱚᱣᱟ ᱡᱟᱦᱮᱨ ᱛᱷᱟᱱ ᱚᱠᱚᱭᱟᱜ ᱠᱟᱱᱟ? ᱰᱤᱥᱤᱭᱟᱜ ᱥᱮ ᱮᱥᱯᱤᱭᱟᱜ ᱠᱟᱱᱟ ᱱᱚᱣᱟ ᱡᱟᱦᱮᱨ ᱛᱷᱟᱱ? ᱚᱠᱚᱭᱟᱜ ᱠᱟᱱᱟ ᱱᱚᱣᱟ ᱡᱟᱦᱮᱨ ᱛᱷᱟᱱ? ᱰᱤᱥᱤᱭᱟᱜ ᱥᱮ ᱥᱤᱳᱣᱟᱜ ᱥᱮ ᱮᱥᱯᱤᱭᱟᱜ ᱥᱮ ᱯᱨᱚᱫᱷᱟᱱ ᱢᱚᱱᱛᱨᱤᱭᱟᱜ ᱥᱮ ᱢᱩᱠᱷᱭᱚ ᱢᱚᱱᱛᱨᱤᱭᱟᱜ? ᱱᱚᱣᱟ ᱡᱟᱦᱮᱨ ᱛᱷᱟᱱ ᱫᱚ ᱟᱵᱚ ᱟᱹᱛᱩ ᱨᱮᱱᱟᱜ ᱠᱟᱱᱟ, ᱟᱵᱚᱣᱟᱜ ᱥᱚᱢᱟᱡᱽ ᱨᱮᱱᱟᱜ ᱯᱨᱚᱛᱤᱠ ᱠᱟᱱᱟ, ᱯᱟᱦᱪᱟᱱ ᱠᱟᱱ ᱛᱟᱵᱚᱱᱟ, ᱩᱯᱨᱩᱢ ᱠᱟᱱ ᱛᱟᱵᱚᱱᱟ ᱟᱵᱚᱣᱟᱜ ᱡᱟᱦᱮᱨ ᱛᱷᱟᱱ ᱟᱨ ᱟᱵᱚ ᱢᱟᱹᱡᱷᱤ ᱛᱷᱟᱱ᱾ ᱱᱚᱰᱮ ᱫᱚ ᱟᱵᱚᱣᱟᱜ ᱡᱟᱭᱜᱟ ᱫᱚ ᱨᱩᱲᱤ ᱯᱨᱚᱛᱷᱟ ᱢᱮᱱᱟᱜ ᱛᱟᱵᱚᱱᱟ᱾ ᱨᱩᱲᱤ ᱯᱨᱚᱛᱷᱟ ᱢᱚᱛᱞᱚᱵ ᱯᱨᱚᱛᱷᱟ ᱠᱟᱱ ᱛᱟᱵᱚᱱᱟ ᱱᱚᱣᱟ ᱫᱚ᱾ ᱢᱟᱹᱡᱷᱤ ᱛᱷᱟᱱ ᱨᱮᱱᱟᱜ ᱯᱩᱡᱟᱹ ᱯᱟᱴ ᱫᱚ ᱯᱨᱚᱛᱷᱟ ᱠᱟᱱᱟ᱾ ᱟᱵᱚᱣᱟᱜ ᱡᱟᱦᱮᱨ ᱛᱷᱟᱱ ᱯᱨᱚᱛᱷᱟ ᱠᱟᱱ ᱛᱟᱵᱚᱱᱟ᱾ ᱱᱟᱭᱠᱮ ᱵᱟᱵᱟ, ᱜᱚᱰᱮᱛ, ᱯᱟᱨᱟᱱᱤᱠ, ᱡᱚᱜᱽ ᱢᱟᱹᱡᱷᱤ, ᱱᱩᱠᱩ ᱠᱚᱫᱚ ᱯᱨᱚᱛᱷᱟᱜᱚᱛ ᱯᱨᱚᱛᱷᱟ ᱨᱮᱱ ᱦᱩᱫᱟᱹ ᱨᱮᱱ ᱦᱚᱲ ᱠᱟᱱᱟ ᱠᱚ, ᱯᱚᱫᱟᱫᱷᱤᱠᱟᱨᱤ ᱠᱟᱱᱟ ᱠᱚ, ᱢᱟᱹᱞᱤᱠ ᱠᱟᱱᱟ ᱠᱚ, ᱞᱮᱠᱷᱟ ᱡᱚᱱᱟ ᱦᱚᱲ ᱠᱟᱱᱟ ᱠᱚ᱾ ᱡᱚᱛᱚᱣᱟᱜ ᱠᱚ ᱞᱤᱞᱟᱹᱢᱮᱫ ᱛᱟᱵᱚᱱᱟ᱾ ᱟᱵᱚᱣᱟᱜ ᱡᱟᱭᱜᱟ ᱞᱤᱞᱟᱹᱢᱚᱜ ᱠᱟᱱ ᱛᱟᱵᱚᱱᱟ, ᱡᱟᱹᱛᱤ ᱞᱤᱞᱟᱹᱢᱚᱜ ᱠᱟᱱ ᱛᱟᱵᱚᱱᱟ, ᱦᱚᱨᱚᱜ ᱠᱤᱪᱨᱤᱡ, ᱨᱚᱲ ᱞᱟᱸᱫᱟ, ᱚᱞ ᱯᱟᱲᱦᱟᱣ ᱡᱚᱛᱚᱣᱟᱜ ᱠᱚ ᱞᱤᱞᱟᱹᱢᱮᱫ ᱠᱟᱱ ᱛᱟᱵᱚᱱᱟ᱾ ᱞᱮᱠᱤᱱ